ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱥᱤᱛᱟ ᱥᱚᱨᱮᱱ ᱱᱤᱭᱟᱹ ᱠᱚ ᱥᱚᱢᱚᱭ ᱨᱮ ᱥᱮ ᱱᱤᱭᱟᱹ ᱠᱚ ᱫᱤᱱ ᱨᱮ ᱪᱮᱫ ᱠᱚᱭ ᱪᱮᱠᱟ ᱵᱟᱲᱟᱭᱮᱫ ᱠᱟᱱᱟ, ᱚᱱᱟ ᱵᱤᱥᱚᱭ ᱛᱮᱜᱮ ᱛᱮᱦᱮᱧ ᱟᱵᱚ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ ᱱᱤᱭᱟᱹ ᱠᱚ ᱥᱚᱢᱚᱭ ᱫᱚ ᱫᱩᱨᱜᱟ ᱯᱩᱡᱟ ᱨᱮᱭᱟᱜ ᱥᱚᱢᱚᱭ ᱠᱟᱱᱟ, ᱱᱚᱵᱨᱟᱛᱨᱤ ᱨᱮᱭᱟᱜ ᱥᱚᱢᱚᱭ ᱠᱟᱱᱟ᱾ ᱟᱫᱚ ᱱᱚᱣᱟ ᱠᱚ ᱥᱚᱢᱚᱭ ᱨᱮᱫᱚ ᱟᱵᱚᱨᱮᱱ ᱛᱤᱱᱟᱹᱜ ᱱᱮᱛᱟ ᱠᱚ ᱢᱮᱱᱟᱜ ᱠᱚ, ᱩᱱᱠᱩ ᱫᱚ ᱥᱟᱱᱟᱢ ᱩᱫᱽᱜᱷᱟᱴᱚᱱ ᱥᱚᱢᱟᱨᱳᱦ ᱨᱮ ᱥᱮᱞᱮᱫᱚᱜ ᱨᱮᱭᱟᱜ ᱠᱩᱨᱩᱢᱩᱴᱩ ᱥᱮ ᱥᱮᱞᱮᱫᱚᱜ ᱨᱮ ᱢᱮᱱᱟᱜ ᱠᱚᱣᱟ, ᱯᱩᱨᱟᱹᱯᱩᱨᱤ ᱵᱤᱡᱤ ᱢᱮᱱᱟᱜ ᱠᱚᱣᱟ ᱚᱱᱟ ᱨᱮᱜᱮ᱾ ᱟᱫᱚ ᱫᱮᱞᱟ ᱵᱚᱱ, ᱥᱤᱛᱟ ᱥᱚᱨᱮᱱ ᱦᱚᱸ ᱚᱠᱟ ᱨᱮᱭᱟᱜ ᱩᱫᱽᱜᱷᱟᱴᱚᱱ ᱮᱫᱟᱭ, ᱯᱟᱱᱰᱟᱞ ᱠᱚ ᱥᱮ ᱪᱮᱫ ᱠᱚ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱵᱤᱱᱟᱹ ᱵᱤᱞᱚᱢ ᱠᱟᱛᱮ ᱫᱮᱞᱟ ᱵᱚᱱ ᱩᱱᱤᱭᱟᱜ ᱯᱷᱳᱴᱳ ᱨᱮᱭᱟᱜ ᱵᱷᱤᱰᱤᱭᱳ ᱠᱞᱤᱯ ᱵᱚᱱ ᱧᱮᱞ ᱛᱟᱭᱟ, ᱚᱠᱟᱨᱮ ᱩᱱᱤ ᱩᱫᱽᱜᱷᱟᱴᱚᱱ ᱮᱫᱟᱭ ᱥᱮ ᱪᱮᱫ ᱮ ᱪᱮᱠᱟᱭᱮᱫᱟ᱾ ᱫᱮᱞᱟ ᱵᱚᱱ ᱛᱚᱵᱮ ᱵᱚᱱ ᱚᱱᱟ ᱯᱷᱳᱴᱳ ᱵᱚᱱ ᱧᱮᱞ ᱞᱮᱛᱟᱭ ᱜᱮ᱾ ᱜᱟᱛᱮ ᱠᱚ, ᱱᱚᱰᱮ ᱥᱤᱛᱟ ᱥᱚᱨᱮᱱ ᱵᱚᱱ ᱧᱮᱞᱮ ᱠᱟᱱᱟ, ᱯᱷᱤᱛᱟ ᱜᱮᱫ ᱞᱟᱹᱜᱤᱫ ᱮ ᱛᱤᱸᱜᱩ ᱟᱠᱟᱱᱟ ᱮᱠᱫᱚᱢ ᱯᱩᱨᱟᱹᱯᱩᱨᱤ ᱨᱮᱰᱤ ᱠᱟᱛᱮ᱾ ᱟᱨ ᱱᱚᱰᱮ ᱫᱚ ᱩᱫᱽᱜᱷᱟᱴᱚᱱ ᱠᱮᱫᱟᱭ, ᱟᱫᱚ ᱱᱚᱰᱮ ᱫᱩᱨᱜᱟ ᱢᱟᱛᱟᱭ ᱢᱟᱞᱟᱭ ᱦᱚᱨᱚᱜ ᱟᱭ ᱠᱟᱱᱟ᱾ ᱟᱨ ᱱᱚᱰᱮ ᱫᱚ ᱟᱡᱨᱮᱱ ᱠᱟᱨᱡᱟᱛᱟ ᱥᱟᱞᱟᱜ ᱯᱷᱳᱴᱳ ᱠᱚ ᱥᱟᱵ ᱠᱟᱫᱟ, ᱫᱩᱨᱜᱟᱹ ᱢᱟᱭᱟᱜ ᱥᱮ ᱦᱟᱱᱩᱢᱟᱱᱟᱜ ᱠᱟᱱᱟ᱾ ᱟᱨ ᱱᱚᱰᱮ ᱦᱚᱸ ᱯᱩᱨᱟᱹ ᱟᱡᱨᱮᱱ ᱯᱟᱨᱴᱤ ᱥᱟᱞᱟᱜ ᱢᱮᱱᱟᱭᱟ, ᱧᱮᱞ ᱧᱟᱢᱮ ᱠᱟᱱᱟ ᱵᱚᱱ᱾ ᱛᱚᱵᱮ ᱜᱟᱛᱮ ᱠᱚ, ᱟᱵᱚ ᱥᱤᱛᱟ ᱥᱚᱨᱮᱱᱟᱜ ᱵᱚᱱ ᱧᱮᱞ ᱠᱮᱫ ᱛᱟᱭᱟ, ᱡᱟᱦᱟᱸ ᱩᱫᱽᱜᱷᱟᱴᱚᱱᱮ ᱪᱟᱞᱟᱣ ᱞᱮᱱ, ᱫᱩᱨᱜᱟ ᱯᱩᱡᱟ ᱨᱮᱭᱟᱜ ᱯᱟᱱᱰᱟᱞ ᱠᱚ ᱵᱮᱱᱟᱣ ᱟᱠᱟᱫ, ᱚᱱᱟ ᱨᱮᱭᱟᱜ ᱱᱚᱣᱟ ᱯᱷᱳᱴᱳ ᱠᱞᱤᱯ ᱵᱚᱱ ᱧᱮᱞ ᱠᱮᱫ ᱛᱟᱭᱟ᱾ ᱟᱫᱚ ᱜᱟᱛᱮ ᱠᱚ, ᱥᱟᱹᱨᱤᱜᱮ ᱱᱤᱭᱟᱹ ᱠᱚ ᱫᱤᱱ ᱨᱮ ᱥᱟᱱᱟᱢ ᱱᱮᱛᱟ ᱜᱮ, ᱪᱟᱦᱮ ᱦᱤᱱᱫᱩ ᱱᱮᱛᱟ, ᱪᱟᱦᱮ ᱦᱚᱲ ᱱᱮᱛᱟ, ᱥᱟᱱᱛᱟᱞ ᱱᱮᱛᱟ, ᱟᱹᱫᱤᱵᱟᱹᱥᱤ ᱱᱮᱛᱟ, ᱡᱟᱦᱟᱸᱭ ᱱᱮᱛᱟ ᱠᱟᱱ ᱜᱮᱠᱚ, ᱩᱱᱠᱩ ᱫᱚ ᱱᱤᱛᱚᱜ ᱯᱩᱨᱟᱹ ᱡᱳᱨᱥᱳᱨ ᱩᱫᱽᱜᱷᱟᱴᱚᱱ ᱯᱨᱳᱜᱨᱟᱢ ᱨᱮᱠᱚ ᱦᱚᱦᱚ ᱟᱠᱚ ᱠᱟᱱᱟ ᱟᱨ ᱠᱚ ᱪᱟᱞᱟᱜ ᱠᱟᱱᱟ᱾ ᱚᱱᱟ ᱞᱮᱠᱟᱜᱮ ᱛᱮᱦᱮᱧ ᱟᱵᱚᱨᱮᱱ ᱥᱤᱛᱟ ᱥᱚᱨᱮᱱ, ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ ᱛᱮ, ᱩᱱᱤ ᱦᱚᱸ ᱱᱚᱣᱟ ᱯᱷᱳᱴᱳ ᱵᱚᱱ ᱧᱮᱞ ᱠᱮᱫ ᱞᱮ, ᱡᱟᱦᱟᱸ ᱫᱚᱭ ᱩᱫᱽᱜᱷᱟᱴᱚᱱᱮᱫ ᱠᱟᱱ, ᱚᱱᱟ ᱡᱟᱭᱜᱟᱭ ᱥᱮᱱ ᱮᱱᱟ᱾ ᱟᱫᱚ ᱱᱚᱣᱟ ᱡᱟᱭᱜᱟ ᱫᱚ ᱚᱠᱟ ᱨᱮᱭᱟᱜ ᱠᱟᱱᱟ, ᱚᱱᱟ ᱱᱚᱣᱟ ᱵᱷᱤᱰᱤᱭᱳ ᱨᱤᱧ ᱞᱟᱹᱭ ᱟᱵᱚᱱ ᱠᱟᱱᱟ᱾ ᱟᱫᱚ ᱱᱚᱣᱟ ᱡᱟᱭᱜᱟ ᱫᱚ ᱠᱟᱱ ᱛᱟᱵᱚᱱᱟ ᱨᱟᱸᱪᱤ ᱨᱮᱭᱟᱜ ᱜᱮ ᱯᱤᱥᱠᱟ ᱢᱳᱲ ᱠᱚ ᱢᱮᱛᱟᱜ ᱠᱟᱱ, ᱭᱟᱱᱤ ᱠᱤ ᱞᱚᱪᱷᱢᱤ ᱱᱚᱜᱚᱨ ᱯᱤᱥᱠᱟ ᱢᱳᱲ᱾ ᱚᱸᱰᱮ ᱜᱮ ᱱᱤᱭᱩ ᱥᱩᱨᱭᱚᱫᱚᱭ ᱭᱩᱣᱟ ᱠᱞᱟᱵᱽ ᱨᱮᱱ ᱠᱚᱲᱟ ᱠᱚᱠᱚ ᱵᱮᱱᱟᱣ ᱟᱠᱟᱫᱟ ᱱᱚᱣᱟ ᱯᱟᱱᱰᱟᱞ, ᱚᱱᱟ ᱩᱫᱽᱜᱷᱟᱴᱚᱱ ᱜᱮ ᱱᱩᱭ ᱫᱚᱭ ᱪᱟᱞᱟᱣ ᱟᱠᱟᱱᱟ᱾ ᱟᱨ ᱚᱸᱰᱮᱱᱟᱜ ᱩᱫᱽᱜᱷᱟᱴᱚᱱ ᱠᱮᱫᱟᱭ᱾ ᱩᱫᱽᱜᱷᱟᱴᱚᱱ ᱠᱟᱛᱮ ᱚᱱᱟ ᱯᱩᱡᱟᱹ ᱯᱟᱴ ᱠᱮᱫᱟᱭ ᱛᱷᱚᱲᱟ ᱜᱟᱱ᱾ ᱟᱫᱚ ᱥᱟᱹᱨᱤᱜᱮ ᱱᱮᱛᱟ ᱱᱤᱛᱚᱜ ᱡᱟᱦᱟᱸᱭ ᱞᱟᱹᱴᱩ ᱱᱮᱛᱟ ᱠᱟᱱᱟᱭ, ᱩᱱᱠᱩ ᱠᱚᱫᱚ ᱱᱚᱣᱟ ᱠᱚ ᱩᱫᱽᱜᱷᱟᱴᱚᱱ ᱨᱮᱠᱚ ᱪᱟᱞᱟᱜ ᱠᱟᱱᱟ᱾ ᱢᱮᱱᱠᱷᱟᱱ ᱜᱟᱛᱮ ᱠᱚ, ᱟᱵᱚ ᱵᱚᱱ ᱵᱟᱲᱟᱭ ᱜᱮᱭᱟ, ᱟᱵᱚ ᱟᱹᱫᱤᱵᱟᱹᱥᱤ ᱦᱚᱲ ᱫᱚ ᱮᱱᱛᱮ ᱦᱤᱱᱫᱩ ᱫᱷᱚᱨᱚᱢ ᱨᱮᱫᱚ ᱵᱟᱹᱱᱩᱜ ᱵᱚᱱᱟ, ᱮᱴᱟᱜ ᱮᱴᱟᱜ ᱫᱷᱚᱨᱚᱢ ᱨᱮ ᱢᱮᱱᱟᱜ ᱵᱚᱱ ᱜᱮᱭᱟ᱾ ᱟᱨ ᱟᱭᱢᱟ ᱦᱚᱲ ᱫᱚ ᱱᱚᱝᱠᱟ ᱦᱚᱸ ᱢᱮᱱᱟᱜ ᱠᱚᱣᱟ, ᱦᱤᱱᱫᱩ ᱫᱷᱚᱨᱚᱢ ᱨᱮᱠᱚ ᱪᱟᱞᱟᱣ ᱠᱟᱱᱟ ᱥᱮ ᱦᱤᱱᱫᱩ ᱫᱷᱚᱨᱚᱢ ᱞᱮᱠᱟ ᱠᱚ ᱯᱩᱡᱟᱹ ᱯᱟᱴ ᱮᱫᱟ᱾ ᱢᱮᱱᱠᱷᱟᱱ ᱦᱤᱱᱫᱩ ᱫᱷᱚᱨᱚᱢ ᱨᱮ ᱟᱵᱚ ᱵᱚᱱ ᱵᱟᱲᱟᱭ ᱜᱮᱭᱟ, ᱡᱟᱦᱟᱸᱴᱟᱜ ᱫᱷᱚᱨᱚᱢ ᱨᱮᱱ ᱜᱮ ᱦᱤᱱᱫᱩ ᱫᱷᱚᱨᱚᱢ ᱛᱮ ᱡᱟᱦᱟᱸᱭ ᱠᱚ ᱪᱟᱞᱟᱜ ᱠᱟᱱᱟ, ᱡᱟᱦᱟᱸᱴᱟᱜ ᱡᱟᱹᱛ ᱨᱮᱱ ᱥᱮ ᱱᱚᱛᱮ ᱪᱮᱫ ᱠᱚ ᱢᱮᱱᱟ, ᱵᱮᱠᱣᱟᱨᱰ ᱡᱟᱹᱛ ᱨᱮᱱ ᱥᱮ ᱚᱱᱩᱥᱩᱪᱤᱛ ᱡᱚᱱᱡᱟᱛᱤ ᱠᱚ, ᱩᱱᱠᱩ ᱦᱤᱱᱫᱩ ᱫᱷᱚᱨᱚᱢ ᱨᱮᱠᱚ ᱪᱟᱞᱟᱜ ᱠᱟᱱ ᱠᱷᱟᱱ, ᱚᱸᱰᱮ ᱫᱚ ᱩᱱᱠᱩᱣᱟᱜ ᱩᱱᱟᱹᱜ ᱢᱟᱱ ᱥᱚᱱᱢᱟᱱ ᱫᱚ ᱵᱟᱹᱱᱩᱜ ᱟᱱᱟᱝᱟ᱾ ᱪᱮᱫᱟᱜ ᱥᱮ ᱚᱸᱰᱮ ᱫᱚ ᱮᱠᱮᱱ ᱞᱟᱹᱴᱩ ᱞᱟᱹᱴᱩ ᱯᱟᱸᱰᱮ ᱯᱩᱡᱟᱹᱨᱤ ᱠᱚ ᱢᱮᱱᱟᱜ ᱠᱚᱣᱟ, ᱚᱱᱟᱛᱮ ᱩᱱᱠᱩ ᱫᱚ ᱪᱷᱩᱣᱟᱪᱷᱩᱛ ᱦᱚᱸᱠᱚ ᱢᱟᱱᱟᱣ ᱜᱮᱭᱟ᱾ ᱦᱟᱞᱟᱸᱠᱤ ᱟᱢ ᱫᱚ ᱦᱤᱱᱫᱩᱢ ᱞᱮᱠᱷᱟᱜ ᱠᱟᱱᱟ, ᱢᱮᱱᱠᱷᱟᱱ ᱚᱸᱰᱮ ᱫᱚ ᱩᱱᱤ ᱫᱚ ᱯᱩᱨᱟᱹ ᱚᱱᱛᱚᱨ ᱟᱛᱢᱟ ᱛᱮᱫᱚ ᱟᱢ ᱫᱚ ᱵᱟᱭ ᱟᱯᱱᱟᱨ ᱠᱟᱫ ᱢᱮᱭᱟ᱾ ᱛᱮᱦᱮᱧ ᱟᱫᱚ ᱟᱵᱚ ᱵᱚᱱ ᱧᱮᱞᱮᱫ ᱠᱟᱱᱟ, ᱟᱵᱚᱨᱮᱱ ᱦᱚᱲ ᱱᱮᱛᱟ ᱠᱚ ᱥᱮ ᱟᱹᱫᱤᱵᱟᱹᱥᱤ ᱱᱮᱛᱟ ᱠᱚ ᱟᱹᱰᱤ ᱡᱳᱨ ᱢᱚᱱᱫᱤᱨ ᱨᱮᱭᱟᱜ ᱯᱟᱱᱰᱟᱞ, ᱫᱩᱨᱜᱟ ᱯᱩᱡᱟ ᱢᱟᱱᱰᱟᱯ, ᱫᱩᱨᱜᱟ ᱯᱩᱡᱟ ᱨᱮᱭᱟᱜ ᱡᱟᱦᱟᱸ ᱯᱟᱱᱰᱟᱞ ᱵᱮᱱᱟᱣ ᱟᱠᱟᱱᱟ, ᱚᱱᱟ ᱠᱚᱨᱮ ᱠᱚ ᱩᱫᱽᱜᱷᱟᱴᱚᱱ ᱮᱫᱟ᱾ ᱢᱮᱱᱠᱷᱟᱱ ᱜᱟᱛᱮ ᱠᱚ, ᱱᱚᱣᱟ ᱢᱟᱛᱚ ᱴᱷᱤᱠ ᱜᱮ, ᱢᱮᱱᱠᱷᱟᱱ ᱟᱵᱚ ᱡᱟᱦᱟᱸ ᱟᱹᱫᱤᱵᱟᱹᱥᱤ ᱠᱟᱱᱟ ᱵᱚᱱ, ᱟᱵᱚ ᱫᱚ ᱩᱱᱠᱩ ᱯᱩᱨᱟᱹ ᱢᱚᱱ ᱚᱱᱛᱚᱨ ᱛᱮᱫᱚ ᱵᱟᱠᱚ ᱢᱟᱱᱟᱣᱮᱫ ᱵᱚᱱᱟ᱾ ᱟᱵᱚ ᱵᱚᱱ ᱧᱮᱞᱮᱫ ᱠᱟᱱᱟ ᱡᱮ, ᱧᱮᱞ ᱟᱹᱜᱩ ᱠᱮᱫᱟ ᱡᱮ ᱪᱟᱞᱟᱣᱮᱱ ᱡᱟᱦᱟᱸ ᱨᱟᱢ ᱢᱚᱱᱫᱤᱨ ᱠᱚ ᱩᱫᱽᱜᱷᱟᱴᱚᱱ ᱠᱮᱫᱟ, ᱚᱸᱰᱮ ᱟᱵᱚᱨᱮᱱ ᱨᱟᱥᱴᱨᱚᱯᱚᱛᱤ, ᱟᱹᱫᱤᱵᱟᱹᱥᱤ ᱨᱟᱥᱴᱨᱚᱯᱚᱛᱤ ᱠᱟᱱᱟᱭ, ᱦᱚᱲ ᱨᱟᱥᱴᱨᱚᱯᱚᱛᱤ ᱠᱟᱱᱟᱭ, ᱫᱨᱳᱯᱚᱫᱤ ᱢᱩᱨᱢᱩ, ᱩᱱᱤ ᱫᱚ ᱵᱟᱝ ᱠᱚ ᱦᱚᱦᱚ ᱟᱫᱮᱭᱟ, ᱵᱟᱝ ᱠᱚ ᱱᱮᱣᱛᱟ ᱞᱮᱫᱮᱭᱟ᱾ ᱟᱨ ᱩᱱᱤ ᱟᱡ ᱢᱚᱪᱟᱛᱮᱭ ᱞᱟᱹᱭ ᱟᱠᱟᱫ ᱛᱟᱵᱚᱱᱟ, ᱟᱹᱰᱤ ᱡᱟᱭᱜᱟ ᱨᱮ ᱡᱟᱦᱟᱸ ᱞᱟᱹᱴᱩ ᱞᱟᱹᱴᱩ ᱯᱚᱱᱰᱤᱛ ᱯᱩᱨᱳᱦᱤᱛ ᱠᱚ ᱛᱟᱦᱮᱱᱟ ᱦᱤᱱᱫᱩ ᱢᱚᱱᱫᱤᱨ ᱨᱮ, ᱚᱸᱰᱮ ᱦᱚᱸ ᱵᱟᱠᱚ ᱯᱩᱡᱟᱹ ᱦᱚᱪᱚᱣᱟᱭ ᱠᱟᱱᱟ᱾ ᱟᱫᱚ ᱱᱚᱜᱼᱚᱭ ᱱᱚᱝᱠᱟ ᱟᱵᱚ ᱠᱚ ᱵᱮᱢᱟᱱᱚᱛᱮᱫ ᱵᱚᱱᱟ᱾ ᱵᱮᱢᱟᱱᱚᱛ ᱛᱩᱞᱩᱡ ᱦᱚᱸ ᱟᱵᱚ ᱟᱹᱫᱤᱵᱟᱹᱥᱤ ᱦᱩᱭ ᱠᱟᱛᱮ ᱦᱤᱱᱫᱩ ᱵᱚᱱ ᱞᱮᱠᱷᱟᱜ ᱛᱟᱦᱮᱱᱟ᱾ ᱟᱫᱚ ᱱᱚᱣᱟ ᱫᱚ ᱢᱤᱫᱴᱮᱱ ᱵᱷᱚᱨᱚᱢ ᱠᱟᱱᱟ, ᱟᱨ ᱦᱤᱱᱫᱩ ᱫᱚ ᱟᱹᱫᱤᱵᱟᱹᱥᱤ ᱫᱚᱠᱚ ᱵᱟᱝ ᱠᱟᱱᱟ, ᱱᱚᱣᱟ ᱢᱟᱵᱚᱱ ᱵᱟᱲᱟᱭ ᱜᱮ᱾ ᱢᱮᱱᱠᱷᱟᱱ ᱱᱤᱛᱚᱜ ᱫᱚ ᱟᱵᱚ ᱦᱤᱱᱫᱩ ᱞᱮᱠᱟ ᱵᱚᱱ ᱨᱤᱛᱤ ᱨᱮᱣᱟᱡᱽ ᱮᱫᱟ, ᱦᱤᱱᱫᱩ ᱞᱮᱠᱟ ᱵᱚᱱ ᱫᱷᱚᱨᱚᱢ ᱮᱫᱟ᱾ ᱱᱚᱣᱟ ᱫᱚ ᱦᱟᱞᱟᱸᱠᱤ ᱟᱵᱚᱣᱟᱜ ᱱᱚᱡᱚᱨ ᱨᱮ ᱥᱮ ᱟᱵᱚᱣᱟᱜ ᱱᱚᱡᱚᱨ ᱛᱮᱫᱚ ᱴᱷᱤᱠ ᱜᱮᱵᱚᱱ ᱧᱮᱞ ᱞᱮᱫ, ᱢᱮᱱᱠᱷᱟᱱ ᱦᱤᱱᱫᱩ ᱫᱚ ᱟᱵᱚ ᱦᱤᱱᱫᱩ ᱞᱮᱠᱟ ᱵᱟᱠᱚ ᱢᱟᱱᱟᱣ ᱵᱚᱱ ᱛᱟᱦᱮᱱᱟ᱾ ᱟᱫᱚ ᱛᱮᱦᱮᱧ ᱟᱵᱚ ᱥᱤᱛᱟ ᱥᱚᱨᱮᱱ ᱵᱟᱠᱷᱨᱟ ᱡᱟᱦᱟᱸ ᱵᱚᱱ ᱜᱟᱞᱢᱟᱨᱟᱜ ᱠᱟᱱ, ᱩᱱᱤ ᱫᱚ ᱱᱤᱛᱚᱜ ᱦᱤᱱᱫᱩ ᱫᱷᱚᱨᱚᱢ ᱞᱮᱠᱟᱭ ᱢᱟᱱᱟᱣᱮᱫ ᱛᱟᱵᱚᱱᱟ ᱥᱮ ᱦᱤᱱᱫᱩ ᱫᱷᱚᱨᱚᱢ ᱞᱮᱠᱟᱭ ᱯᱩᱡᱟᱹ ᱯᱟᱴᱮᱫ ᱠᱟᱱᱟ᱾ ᱟᱫᱚ ᱚᱱᱟ ᱤᱭᱟᱹᱛᱮ ᱴᱷᱤᱠ ᱜᱮᱭᱟ, ᱩᱱᱤ ᱡᱟᱦᱟᱸ ᱞᱮᱠᱟ ᱜᱮᱭ ᱢᱟᱱᱟᱣᱮᱫ ᱠᱟᱱ, ᱡᱟᱦᱟᱸᱴᱟᱜ ᱫᱷᱚᱨᱚᱢ ᱨᱮᱜᱮᱭ ᱛᱟᱦᱮᱸ ᱫᱟᱲᱮᱭᱟᱜ, ᱱᱚᱣᱟ ᱫᱚ ᱠᱳᱱᱳ ᱢᱟᱱᱟ ᱵᱟᱨᱚᱱ ᱫᱚ ᱵᱟᱹᱱᱩᱜ ᱟᱱᱟ᱾ ᱪᱮᱫᱟᱜ ᱥᱮ ᱵᱷᱟᱨᱚᱛ ᱫᱤᱥᱚᱢ ᱫᱚ ᱢᱤᱫᱴᱮᱱ ᱥᱚᱨᱵᱚ ᱫᱷᱚᱨᱚᱢ ᱫᱮᱥ ᱠᱟᱱ ᱛᱟᱵᱚᱱᱟ᱾ ᱱᱚᱰᱮ ᱫᱚ ᱥᱟᱱᱟᱢ ᱫᱷᱚᱨᱚᱢᱮᱢ ᱢᱟᱱᱟᱣ ᱫᱟᱲᱮᱭᱟᱜᱼᱟ, ᱚᱠᱟᱴᱟᱜ ᱟᱢᱮᱢ ᱠᱩᱥᱤᱭᱟᱜ ᱠᱟᱱ ᱚᱱᱟ ᱫᱷᱚᱨᱚᱢᱮᱢ ᱢᱟᱱᱟᱣ ᱫᱟᱲᱮᱭᱟᱜ ᱜᱮᱭᱟ᱾ ᱢᱮᱱᱠᱷᱟᱱ ᱱᱤᱛᱚᱜ ᱡᱟᱦᱟᱸ ᱧᱮᱞ ᱧᱟᱢᱚᱜ ᱠᱟᱱᱟ ᱡᱮ ᱵᱟᱡᱽᱨᱟᱝ ᱫᱚᱞ ᱟᱨ RSS ᱫᱚᱞ, ᱱᱩᱠᱩ ᱫᱚ ᱟᱹᱰᱤ ᱵᱟᱹᱲᱤᱡ ᱠᱚ ᱠᱟᱹᱢᱤᱭᱮᱫ ᱠᱟᱱᱟ, ᱟᱨ ᱚᱱᱟ ᱦᱚᱸ ᱮᱴᱟᱜ ᱫᱷᱚᱨᱚᱢ ᱠᱚ ᱩᱯᱚᱨ ᱛᱮ᱾ ᱦᱤᱱᱫᱩ ᱫᱷᱚᱨᱚᱢ ᱨᱮᱱ ᱫᱚ ᱪᱮᱫ ᱦᱚᱸ ᱵᱟᱝ ᱠᱚ ᱢᱮᱛᱟᱣ ᱠᱚ ᱠᱟᱱᱟ, ᱢᱮᱱᱠᱷᱟᱱ ᱮᱴᱟᱜ ᱫᱷᱚᱨᱚᱢ ᱨᱮᱱ ᱫᱚ ᱟᱹᱰᱤ ᱟᱸᱴ ᱠᱚ ᱫᱟᱞᱮᱫ ᱠᱚᱣᱟ, ᱛᱚᱞᱮᱫ ᱠᱚᱣᱟ ᱟᱨ ᱠᱚ ᱡᱮᱞ ᱦᱚᱪᱚᱭᱮᱫ ᱠᱚᱣᱟ᱾ ᱟᱫᱚ ᱱᱚᱝᱠᱟ ᱛᱮᱫᱚ ᱱᱚᱣᱟ ᱵᱷᱟᱨᱚᱛ ᱫᱮᱥ ᱫᱚ ᱥᱟᱨᱵᱚ ᱫᱷᱚᱨᱚᱢ ᱫᱚ ᱵᱟᱝ ᱞᱮᱠᱷᱟᱜ ᱠᱟᱱᱟ᱾ ᱟᱨ ᱱᱤᱛᱚᱜ ᱡᱚᱠᱷᱚᱱ BJP ᱥᱚᱨᱠᱟᱨᱟᱜ ᱨᱟᱡᱽ ᱪᱟᱞᱟᱜ ᱠᱟᱱᱟ, ᱚᱱᱟ ᱛᱮᱜᱮ ᱱᱚᱣᱟ ᱫᱷᱚᱨᱚᱢ ᱵᱟᱠᱷᱨᱟ ᱛᱮᱫᱚ ᱟᱹᱰᱤ ᱟᱸᱴ ᱛᱟᱯᱟᱢ ᱡᱷᱟᱜᱽᱲᱟ ᱦᱩᱭᱩᱜ ᱠᱟᱱᱟ, ᱫᱟᱞ ᱛᱚᱞ ᱦᱩᱭᱩᱜ ᱠᱟᱱᱟ᱾ ᱡᱚᱵᱠᱤ ᱱᱚᱣᱟ ᱫᱷᱚᱨᱚᱢ ᱱᱤᱨᱯᱮᱠᱥ ᱫᱮᱥ ᱠᱟᱱᱟ᱾ ᱟᱨ ᱱᱚᱰᱮ ᱫᱚ ᱥᱚᱝᱵᱤᱫᱷᱟᱱ ᱨᱮ ᱚᱞ ᱢᱮᱱᱟᱜᱼᱟ, ᱡᱟᱦᱟᱸ ᱫᱚ ᱡᱮ ᱟᱢ ᱡᱟᱦᱟᱸ ᱟᱢᱟᱜ ᱠᱩᱥᱤ ᱞᱮᱠᱟ ᱫᱷᱚᱨᱚᱢᱮᱢ ᱢᱟᱱᱟᱣ ᱫᱟᱲᱮᱭᱟᱜᱼᱟ ᱟᱨ ᱟᱢᱟᱜ ᱠᱩᱥᱤ ᱞᱮᱠᱟ ᱫᱷᱚᱨᱚᱢ ᱦᱚᱸ, ᱟᱢᱟᱜ ᱫᱷᱚᱨᱚᱢ ᱨᱮᱭᱟᱜ ᱮᱢ ᱯᱨᱚᱪᱟᱨ ᱯᱨᱚᱥᱟᱨ ᱫᱟᱲᱮᱭᱟᱜ ᱜᱮᱭᱟ᱾ ᱢᱮᱱᱠᱷᱟᱱ ᱜᱟᱛᱮ ᱠᱚ, ᱛᱮᱦᱮᱧ ᱚᱱᱟ ᱫᱚ ᱵᱟᱝ ᱪᱟᱞᱟᱜ ᱠᱟᱱᱟ᱾ ᱡᱟᱦᱟᱸ BJP ᱥᱚᱨᱠᱟᱨᱮ ᱢᱮᱱᱮᱫ ᱠᱟᱱ, ᱡᱟᱦᱟᱸ ᱵᱟᱡᱽᱨᱟᱝ ᱫᱚᱞ ᱠᱚ ᱢᱮᱱᱮᱫ ᱠᱟᱱ, ᱚᱱᱟ ᱠᱚᱜᱮ ᱪᱟᱞᱟᱜ ᱠᱟᱱᱟ᱾ ᱟᱫᱚ ᱱᱚᱝᱠᱟ ᱞᱮᱠᱟᱛᱮ ᱟᱵᱚ ᱟᱹᱫᱤᱵᱟᱹᱥᱤ ᱠᱚ ᱱᱤᱛᱚᱜ ᱟᱭᱢᱟ ᱵᱷᱤᱰᱤᱭᱳ ᱠᱚᱨᱮ ᱦᱚᱸᱵᱚᱱ ᱧᱮᱞᱮᱫ ᱠᱟᱱ ᱜᱮᱭᱟ ᱡᱮ ᱱᱩᱠᱩ ᱵᱟᱡᱽᱨᱟᱝ ᱫᱚᱞ ᱫᱚ ᱟᱹᱫᱤᱵᱟᱹᱥᱤ ᱵᱤᱨᱳᱫᱷᱤ ᱦᱚᱸ ᱠᱟᱱ ᱜᱮᱭᱟ ᱠᱚ᱾ ᱪᱮᱫᱟᱜ ᱥᱮ ᱢᱤᱫᱴᱮᱱ ᱪᱷᱚᱛᱤᱥᱜᱚᱲ ᱨᱮ ᱟᱵᱚ ᱵᱚᱱ ᱧᱮᱞ ᱠᱚᱣᱟ, ᱱᱩᱠᱩ ᱟᱹᱫᱤᱵᱟᱹᱥᱤ ᱵᱤᱨᱳᱫᱷ ᱨᱮ ᱱᱟᱨᱟ ᱡᱩᱞᱩᱥ ᱠᱚ ᱞᱟᱜᱟᱣᱮᱫ ᱠᱟᱱᱟ, "ᱟᱹᱫᱤᱵᱟᱹᱥᱤ ᱢᱩᱨᱫᱟᱵᱟᱫ, ᱟᱹᱫᱤᱵᱟᱹᱥᱤ ᱢᱩᱨᱫᱟᱵᱟᱫ", ᱱᱚᱝᱠᱟ ᱦᱚᱸᱠᱚ ᱢᱮᱱᱮᱫ ᱠᱟᱱᱟ᱾ ᱟᱫᱚ ᱚᱱᱟᱛᱮ ᱱᱩᱠᱩ ᱵᱟᱡᱽᱨᱟᱝ ᱫᱚᱞ ᱫᱚ, ᱱᱩᱠᱩ ᱫᱚ ᱵᱟᱝ ᱴᱷᱤᱠ ᱦᱚᱲ ᱠᱟᱱᱟ ᱠᱚ ᱟᱵᱚᱣᱟᱜ ᱦᱤᱥᱟᱹᱵ ᱛᱮᱫᱚ᱾ ᱟᱨ ᱚᱱᱟ ᱦᱤᱥᱟᱹᱵ ᱛᱮᱜᱮᱧ ᱢᱮᱱᱫᱟ, ᱟᱵᱚ ᱫᱚ ᱦᱤᱱᱫᱩ ᱫᱷᱚᱨᱚᱢ ᱫᱚ ᱩᱱᱟᱹᱜ ᱥᱟᱯᱳᱨᱴᱟᱜ ᱵᱟᱝ ᱪᱟᱹᱦᱤ ᱠᱟᱱᱟ᱾ ᱪᱮᱫᱟᱜ ᱥᱮ ᱡᱟᱦᱟᱸ ᱨᱮ ᱟᱢᱟᱜ ᱢᱟᱱ ᱢᱟᱱᱚᱛ, ᱢᱟᱱ ᱥᱚᱢᱢᱟᱱ ᱵᱟᱝ ᱦᱩᱭᱩᱜᱼᱟ, ᱚᱸᱰᱮ ᱫᱚ ᱚᱱᱟ ᱫᱷᱚᱨᱚᱢ ᱥᱟᱯᱳᱨᱴ ᱠᱟᱛᱮ ᱫᱚ ᱪᱮᱫ ᱯᱷᱟᱭᱫᱟ? ᱠᱳᱱᱳ ᱯᱷᱟᱭᱫᱟ ᱜᱮ ᱵᱟᱹᱱᱩᱜᱼᱟ᱾ ᱢᱮᱱᱠᱷᱟᱱ ᱟᱵᱚ ᱡᱟᱦᱟᱸ ᱱᱚᱣᱟ ᱫᱩᱱᱤᱭᱟᱹ ᱨᱮ ᱵᱚᱱ ᱧᱮᱞᱮᱫ ᱠᱟᱱᱟ ᱡᱮ ᱵᱷᱟᱜᱽᱣᱟᱱ, ᱫᱮᱣᱛᱟ, ᱫᱮᱵᱤ ᱟᱭᱢᱟ ᱞᱮᱠᱟᱱ ᱠᱚ ᱢᱟᱱᱟᱣᱮᱫ ᱠᱚᱣᱟ, ᱢᱮᱱᱠᱷᱟᱱ ᱵᱟᱥᱛᱚᱵ ᱨᱮᱫᱚ ᱟᱵᱚ ᱡᱟᱦᱟᱸ ᱛᱤᱱᱟᱹᱜ ᱜᱮᱵᱚᱱ ᱢᱮᱱ, ᱟᱭᱢᱟ ᱰᱷᱮᱨ ᱵᱷᱟᱜᱽᱣᱟᱱ ᱢᱮᱱᱟᱜ ᱠᱚᱣᱟ, ᱵᱷᱟᱜᱽᱣᱟᱱ ᱫᱚᱭ ᱢᱤᱫᱴᱟᱝ ᱜᱮᱭᱟ᱾ ᱪᱮᱫᱟᱜ ᱥᱮ ᱥᱟᱱᱟᱢ ᱦᱚᱲ ᱜᱮᱵᱚᱱ ᱟᱸᱡᱚᱢ ᱟᱠᱟᱫ ᱠᱚᱣᱟ, ᱡᱟᱦᱟᱸ ᱛᱤᱱ ᱨᱮ ᱢᱩᱥᱤᱵᱟᱛ ᱨᱮ ᱡᱟᱦᱟᱸᱭ ᱦᱚᱲ ᱜᱮᱭ ᱯᱟᱲᱟᱜᱼᱟ, ᱡᱟᱦᱟᱱᱟᱜ ᱜᱮ ᱩᱱᱤ ᱦᱚᱲᱢᱚ ᱠᱚᱨᱮ ᱫᱩᱠ ᱛᱟᱠᱞᱤᱯ ᱦᱩᱭ ᱜᱮᱭᱟ, ᱛᱚᱵᱮ ᱢᱤᱫᱴᱮᱱ ᱜᱮ ᱧᱩᱢᱮᱭᱟ᱾ ᱟᱵᱚ ᱥᱟᱱᱛᱟᱞ ᱟᱹᱫᱤᱵᱟᱹᱥᱤ ᱠᱚᱫᱚ ᱵᱚᱱ ᱢᱮᱱᱟ, "ᱦᱟᱭ ᱨᱮ ᱪᱟᱸᱫᱳ", ᱢᱤᱫᱴᱮᱱ ᱜᱮᱢ ᱧᱩᱢᱮ ᱠᱟᱱᱟ᱾ ᱛᱚ ᱫᱤᱠᱩ ᱦᱚᱸᱠᱚ, ᱫᱤᱠᱩ ᱥᱮ ᱦᱤᱱᱫᱤ ᱨᱚᱲ ᱦᱚᱲ ᱫᱚᱠᱚ, ᱫᱤᱠᱩ ᱫᱚᱠᱚ ᱢᱮᱱᱟ, ᱪᱮᱫ ᱠᱚ ᱢᱮᱱᱟ? "ᱦᱮ ᱵᱷᱟᱜᱽᱣᱟᱱ", ᱢᱤᱫᱴᱮᱱ ᱜᱮ ᱢᱮᱱᱟ᱾ ᱚᱸᱰᱮ ᱫᱚ ᱵᱟᱭ ᱢᱮᱱᱟ, "ᱦᱮ ᱠᱨᱤᱥᱱᱟ ᱵᱷᱟᱜᱽᱣᱟᱱ, ᱦᱮ ᱫᱩᱨᱜᱟᱹ ᱢᱟᱹᱭᱭᱟ, ᱦᱮ ᱡᱟᱦᱟᱸᱭ ᱠᱚ ᱟᱭᱢᱟ ᱰᱷᱮᱨ ᱵᱷᱟᱜᱽᱣᱟᱱ ᱢᱮᱱᱟᱜ ᱠᱚᱣᱟ", ᱩᱱᱠᱩ ᱡᱚᱛᱚ ᱫᱚ ᱵᱟᱭ ᱧᱩᱢ ᱠᱚᱣᱟ, ᱢᱤᱫᱴᱮᱱ ᱜᱮ ᱧᱩᱢᱟᱭ᱾ ᱟᱫᱚ ᱚᱱᱟ ᱦᱤᱥᱟᱹᱵ ᱛᱮ ᱟᱵᱚ ᱵᱚᱱ ᱵᱟᱲᱟᱭ ᱫᱟᱲᱮᱭᱟᱜᱼᱟ, ᱟᱵᱚᱣᱟᱜ ᱡᱟᱦᱟᱸ ᱦᱚᱲᱢᱚ ᱠᱷᱚᱱ ᱟᱲᱟᱝ ᱩᱰᱩᱠᱚᱜᱼᱟ, ᱚᱱᱟ ᱫᱚ ᱢᱤᱫᱴᱮᱱ ᱜᱮ ᱩᱰᱩᱠᱚᱜᱼᱟ, ᱢᱮᱱᱠᱷᱟᱱ ᱟᱵᱚ ᱟᱭᱢᱟ ᱰᱷᱮᱨ ᱵᱚᱱ ᱢᱟᱱᱟᱣ ᱠᱚ ᱛᱟᱦᱮᱱᱟ᱾ ᱟᱫᱚ ᱱᱚᱝᱠᱟ ᱫᱚ ᱦᱟᱞᱟᱸᱠᱤ ᱟᱵᱚ ᱢᱤᱫ ᱦᱤᱥᱟᱹᱵ ᱛᱮᱫᱚ ᱵᱮᱥ ᱫᱚ ᱵᱟᱵᱚᱱ ᱠᱟᱹᱢᱤᱭᱮᱫ ᱠᱟᱱᱟ᱾ ᱟᱨ ᱵᱟᱝᱠᱷᱟᱱ ᱫᱚ ᱱᱚᱝᱠᱟ ᱡᱚᱠᱷᱚᱱ ᱢᱤᱫᱴᱮᱱ ᱜᱮ ᱵᱷᱟᱜᱽᱣᱟᱱ ᱥᱮ ᱤᱥᱚᱨ ᱥᱮ ᱫᱮᱵᱤ ᱫᱮᱣᱛᱟ, ᱛᱚᱵᱮ ᱫᱚ ᱢᱤᱫᱴᱮᱱ ᱜᱮ ᱢᱟᱱᱟᱣ ᱡᱟᱹᱨᱩᱲ ᱠᱟᱱᱟ᱾ ᱟᱫᱚ ᱱᱤᱛᱚᱜ ᱚᱱᱠᱟ ᱫᱚ ᱵᱟᱝ ᱦᱩᱭᱩᱜ ᱠᱟᱱᱟ, ᱟᱭᱢᱟ ᱰᱷᱮᱨ ᱵᱚᱱ ᱢᱟᱱᱟᱣᱮᱫ ᱠᱚᱣᱟ᱾ ᱟᱫᱚ ᱱᱚᱣᱟ ᱢᱟᱱᱟᱣ ᱦᱚᱸ ᱡᱟᱹᱨᱩᱲ ᱠᱟᱱ ᱜᱮᱭᱟ, ᱪᱮᱫᱟᱜ ᱥᱮ ᱱᱚᱣᱟ ᱨᱮᱭᱟᱜ ᱢᱟᱱᱟ ᱵᱟᱨᱚᱱ ᱫᱚ ᱵᱟᱹᱱᱩᱜ ᱟᱱᱟ᱾ ᱟᱫᱚ ᱜᱟᱛᱮ ᱠᱚ, ᱱᱚᱜᱼᱚᱭ ᱱᱚᱝᱠᱟ ᱵᱚᱱ ᱧᱮᱞ ᱠᱮᱫᱟ ᱛᱮᱦᱮᱧ ᱩᱫᱽᱜᱷᱟᱴᱚᱱ ᱥᱚᱢᱟᱨᱳᱦ ᱱᱤᱭᱟᱹ ᱠᱚ ᱥᱚᱢᱚᱭ ᱨᱮᱫᱚ ᱯᱩᱨᱟᱹ ᱪᱟᱞᱟᱜ ᱠᱟᱱᱟ, ᱱᱚᱵᱨᱟᱛᱨᱤ ᱠᱟᱱᱟ᱾ ᱱᱚᱵᱨᱟᱛᱨᱤ ᱥᱚᱢᱚᱭ ᱨᱮ ᱯᱩᱨᱟᱹ ᱩᱫᱽᱜᱷᱟᱴᱚᱱ ᱪᱟᱞᱟᱣ ᱮᱱᱟ᱾ ᱱᱤᱛᱚᱜ ᱫᱚ ᱫᱩᱨᱜᱟ ᱯᱩᱡᱟ ᱟᱹᱰᱤ ᱱᱟᱡᱽᱫᱤᱠ ᱥᱮᱴᱮᱨ ᱟᱠᱟᱱᱟ ᱥᱮ ᱟᱹᱰᱤ ᱥᱟᱢᱟᱝ ᱨᱮ ᱥᱮᱴᱮᱨ ᱟᱠᱟᱱᱟ᱾ ᱱᱚᱣᱟ ᱯᱩᱡᱟᱹ ᱨᱮ ᱯᱩᱨᱟᱹ ᱫᱷᱩᱢᱫᱷᱟᱢ ᱛᱮ ᱦᱤᱱᱫᱩ ᱫᱷᱚᱨᱚᱢ ᱨᱮᱱ ᱦᱚᱲ ᱠᱚ ᱢᱟᱱᱟᱣᱟ᱾ ᱟᱨ ᱥᱟᱶᱛᱮ ᱱᱚᱣᱟ ᱵᱷᱟᱨᱚᱛ ᱫᱤᱥᱚᱢ ᱨᱮ ᱛᱤᱱᱟᱹᱜ ᱫᱷᱚᱨᱚᱢ ᱦᱮᱱᱟᱜ ᱠᱚᱣᱟ, ᱥᱟᱱᱟᱢ ᱩᱱᱠᱩ ᱫᱚ ᱱᱚᱣᱟ ᱫᱷᱚᱨᱚᱢ ᱨᱮ ᱢᱤᱞᱮᱢᱤᱥᱮ ᱛᱮᱠᱚ ᱥᱮᱞᱮᱫᱚᱜᱼᱟ᱾ ᱱᱚᱣᱟ ᱨᱮ ᱢᱮᱞᱟ ᱴᱷᱮᱞᱟ ᱦᱩᱭᱩᱜ ᱠᱟᱱᱟ, ᱡᱚᱛᱚ ᱦᱚᱲ ᱱᱚᱰᱮ ᱠᱚ ᱤᱱᱡᱚᱭᱟ ᱟᱨ ᱠᱚ ᱨᱟᱹᱥᱠᱟᱹ ᱡᱚᱱᱟᱜᱼᱟ᱾ ᱟᱫᱚ ᱚᱱᱟᱛᱮ ᱟᱵᱚ ᱥᱟᱱᱟᱢ ᱫᱷᱚᱨᱚᱢ ᱢᱟᱱᱟᱣ ᱦᱚᱲ ᱵᱷᱮᱜᱟᱨ ᱵᱷᱮᱜᱟᱨ ᱜᱮᱭᱟᱵᱚᱱ, ᱢᱮᱱᱠᱷᱟᱱ ᱱᱚᱣᱟ ᱫᱩᱨᱜᱟ ᱯᱩᱡᱟᱹ ᱨᱮᱫᱚ ᱥᱟᱱᱟᱢ ᱦᱚᱲ ᱢᱤᱫ ᱥᱮᱢᱞᱮᱫ ᱛᱮ ᱥᱮ ᱢᱤᱫ ᱡᱩᱢᱤᱫ ᱛᱮᱵᱚᱱ ᱨᱟᱹᱥᱠᱟᱹ ᱡᱚᱱᱟᱜ ᱠᱟᱱᱟ᱾ ᱟᱫᱚ ᱱᱚᱣᱟ ᱫᱚ ᱟᱹᱰᱤ ᱢᱟᱨᱟᱝ ᱵᱷᱟᱹᱜᱤ ᱠᱟᱛᱷᱟ ᱠᱟᱱᱟ ᱟᱨ ᱢᱚᱡᱽ ᱠᱟᱛᱷᱟ ᱠᱟᱱᱟ᱾ ᱟᱨ ᱱᱚᱝᱠᱟ ᱜᱮ ᱡᱩᱢᱤᱫ ᱵᱚᱱ ᱛᱟᱦᱮᱱ ᱠᱷᱟᱡ ᱜᱮ ᱵᱷᱟᱞᱮ ᱦᱩᱭᱩᱜᱼᱟ᱾ ᱟᱫᱚ ᱢᱟ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾